ᱵᱤᱴᱤ ᱟᱡᱟᱜ ᱠᱷᱮᱞᱱᱟ ᱤᱫᱤᱭᱟᱛᱮ ᱠᱷᱮᱞ ᱡᱚᱝ ᱠᱟᱱᱟ ᱥᱮᱛᱟᱜ ᱛᱟᱨᱟ ᱨᱮ, ᱟᱨ ᱟᱞᱮᱨᱮᱱ ᱢᱤᱦᱩ ᱵᱟᱱᱟ ᱦᱚᱲ ᱩᱱᱠᱤᱱ ᱠᱤᱱ ᱩᱭᱦᱟᱹᱨ ᱡᱚᱝ ᱠᱟᱱᱟ, ᱵᱤᱪᱟᱨᱟ, ᱟᱞᱟᱝ ᱦᱚᱸ ᱦᱚᱲ ᱜᱤᱫᱽᱨᱟᱹ ᱞᱟᱝ ᱦᱩᱭ ᱠᱚᱜ ᱠᱷᱟᱱ ᱯᱟᱞᱮ ᱱᱚᱝᱠᱟ ᱜᱮᱞᱟᱝ ᱠᱷᱮᱞ ᱠᱮᱭᱟ᱾ ᱟᱨ ᱦᱩᱰᱤᱧᱤᱡ ᱢᱤᱦᱩ ᱢᱟᱨᱟᱝᱤᱡ ᱮ ᱢᱮᱛᱟᱭ ᱠᱟᱱᱟ, "ᱪᱚᱞᱚ ᱫᱤᱫᱤ, ᱟᱞᱟᱝ ᱦᱚᱸᱞᱟᱝ ᱠᱷᱮᱞᱟ᱾" ᱩᱱᱤ ᱢᱮᱱᱮᱫᱼᱟ, "ᱵᱟᱝᱟ ᱱᱟ, ᱫᱟᱫᱟ ᱞᱟᱠᱚ ᱚᱱᱛᱮ ᱫᱚ ᱟᱞᱚᱢ ᱠᱚᱭᱚᱜᱟ, ᱵᱟᱞᱟᱝ ᱪᱟᱞᱟᱜᱼᱟ, ᱟᱞᱟᱝ ᱫᱚ ᱱᱚᱰᱮ ᱠᱷᱚᱱ ᱜᱮᱞᱟᱝ ᱧᱮᱞᱟ, ᱱᱤᱭᱟᱹ ᱡᱩᱨᱤ ᱨᱮᱦᱚᱸ ᱡᱤᱣᱤ ᱵᱟᱲᱟᱭ ᱢᱮ, ᱱᱚᱣᱟ ᱦᱚᱸ ᱠᱷᱮᱞᱱᱟ ᱞᱮᱠᱟᱱᱟᱜ ᱜᱮ᱾" ᱤᱱᱟᱹ ᱯᱚᱨᱮᱛᱮ ᱵᱟᱵᱟ ᱟᱨ ᱦᱟᱥᱵᱮᱱᱰ ᱩᱱᱠᱤᱱ ᱫᱚ ᱟᱞᱮᱭᱟᱜ ᱫᱟᱨᱮ ᱨᱮᱱᱟᱜ ᱱᱟᱹᱲᱭᱟᱹ ᱜᱮ ᱡᱚ ᱞᱮᱱ ᱛᱟᱦᱮᱱ, ᱚᱱᱟ ᱜᱮᱠᱤᱱ ᱩᱨᱮᱫ ᱛᱟᱦᱮᱱ, ᱢᱟᱱᱮ ᱯᱚᱭᱰᱚ ᱠᱷᱚᱱᱟᱜ ᱱᱟᱹᱲᱭᱟᱹ ᱠᱤᱱ ᱩᱰᱩᱠᱮᱫ ᱛᱟᱦᱮᱱ᱾ ᱛᱚ ᱱᱩᱠᱤᱱ ᱩᱨ ᱠᱤᱱ ᱪᱷᱩᱴᱟᱹᱣ ᱠᱟᱱᱟ ᱟᱨ ᱟᱞᱮ ᱚᱲᱟᱜ ᱥᱩᱨ ᱨᱤᱱᱤᱡ ᱤᱨᱤᱞᱤᱧ ᱠᱩᱲᱤ, ᱩᱱᱤ ᱵᱮᱜᱽ ᱜᱚᱦᱚᱲᱮ ᱪᱷᱩᱴᱟᱹᱣ ᱠᱟᱱᱟ᱾ ᱟᱫᱚᱧ ᱢᱮᱛᱟᱭ ᱠᱟᱱᱟ, "ᱪᱮᱫ ᱮᱢ ᱥᱟᱢᱵᱟᱣ ᱠᱟᱜᱼᱟ ᱵᱮᱜᱽ ᱨᱮᱫᱚ?" ᱢᱟᱭ ᱵᱟᱹᱜᱤ ᱦᱚᱴᱚᱣᱟᱜ ᱤᱧ, ᱧᱮᱞ ᱠᱮᱜᱼᱟ ᱤᱧᱤᱡ ᱜᱤᱫᱽᱨᱟᱹ ᱜᱮ ᱱᱟᱭ ᱥᱟᱢᱵᱟᱣ ᱠᱟᱫᱮᱭᱟ ᱵᱮᱜᱽ ᱵᱷᱤᱛᱤᱨ ᱨᱮᱫᱚ᱾ ᱩᱱᱤ ᱦᱚᱸ ᱢᱤᱫ ᱵᱮᱜᱽ ᱮ ᱥᱟᱦᱚᱵ ᱟᱠᱟᱱᱟᱭ ᱟᱨ ᱮ ᱛᱷᱤᱨ ᱟᱠᱟᱱᱟᱭ, ᱟᱨ ᱱᱩᱭ ᱵᱮᱪᱟᱨᱟ ᱜᱤᱫᱽᱨᱟᱹ ᱫᱚ ᱜᱚᱦᱚᱲ ᱡᱚᱝ ᱠᱟᱱᱟᱭ᱾ ᱛᱚ ᱚᱱᱟ ᱵᱮᱜᱽ ᱠᱚᱨᱮ ᱠᱷᱚᱱ ᱩᱱᱤ ᱟᱢᱯᱟ ᱟᱢᱯᱩ ᱩᱰᱩᱠ ᱮᱱᱟᱭ, ᱪᱮᱫᱟᱜ ᱛᱮᱣᱮᱧ ᱟᱛᱮ ᱵᱟᱠᱚ ᱤᱫᱤ ᱡᱚᱝᱟ ᱜᱤᱫᱽᱨᱟᱹ ᱠᱩᱢᱵᱽᱲᱩ ᱠᱩᱫ ᱠᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱞᱮ ᱵᱟᱲᱜᱮ ᱨᱮᱱᱟᱜ ᱱᱚᱰᱤᱭᱟ᱾ ᱛᱚ ᱱᱤᱜᱼᱤ ᱱᱤᱱᱟᱹᱜ, ᱢᱟᱱᱮ ᱛᱮᱦᱮᱧ ᱫᱚ ᱢᱚᱬᱮ ᱜᱚᱴᱟᱝ ᱮ ᱩᱨ ᱟᱠᱟᱫᱼᱟᱭ᱾ ᱟᱨ ᱤᱱᱟᱹ ᱯᱚᱨᱮ ᱛᱮᱠᱷᱟᱱ ᱜᱮ ᱤᱧᱤᱧ ᱦᱮᱡ ᱮᱱᱟ ᱫᱚᱠᱟᱱ ᱥᱮᱱ ᱨᱮ, ᱠᱟᱹᱡ ᱤᱧ ᱫᱩᱲᱩᱵ ᱮᱱᱟ ᱟᱨ ᱱᱚᱰᱮᱧ ᱧᱮᱞᱮᱜᱼᱟ ᱚᱧᱡᱚᱞᱤ ᱥᱚᱨᱫᱟᱨᱟᱜ ᱵᱷᱤᱰᱤᱭᱳ᱾